ᱠᱟᱹᱛᱤ ᱮᱱᱮᱡ, ᱡᱟᱦᱟᱸ ᱫᱚ ᱟᱹᱫᱤᱵᱟᱹᱥᱤ ᱠᱚᱣᱟᱜ ᱯᱟᱨᱚᱢᱯᱚᱨᱤᱠ ᱮᱱᱮᱡ ᱢᱮᱱᱛᱮ ᱵᱚ ᱢᱮᱛᱟᱜᱟᱜ ᱠᱟᱱᱟ᱾ ᱟᱨ ᱱᱚᱣᱟ ᱮᱱᱮᱡ ᱜᱮ ᱱᱤᱛ ᱢᱚᱭᱩᱨᱵᱷᱚᱸᱡᱽ ᱨᱮ ᱪᱟᱹᱞᱩ ᱟᱠᱟᱱᱟ ᱟᱞᱟᱜᱽ ᱟᱞᱟᱜᱽ ᱡᱟᱭᱜᱟ ᱨᱮ, ᱡᱟᱦᱟᱸ ᱫᱚ 6 ᱛᱟᱹᱨᱤᱠᱷ ᱦᱤᱞᱳᱜ ᱨᱮᱸᱜᱟᱲᱵᱮᱰᱟ ᱵᱤᱡᱮᱛᱚᱲᱟ ᱵᱞᱚᱠ, ᱟᱨ 7 ᱛᱟᱹᱨᱤᱠᱷ ᱦᱤᱞᱳᱜ ᱛᱟᱦᱮᱸ ᱠᱟᱱᱟ ᱪᱷᱟᱯᱚᱞ, ᱡᱟᱦᱟᱸ ᱫᱚ ᱨᱟᱭᱨᱚᱝᱯᱩᱨ ᱵᱞᱚᱠ, 8 ᱛᱟᱹᱨᱤᱠᱷ ᱛᱟᱦᱮᱸ ᱠᱟᱱᱟ ᱢᱤᱨᱩᱰᱤ, ᱡᱟᱦᱟᱸ ᱫᱚ ᱵᱤᱡᱮᱛᱚᱲᱟ ᱵᱞᱚᱠ, ᱚᱱᱠᱟᱜᱮ 9 ᱛᱟᱹᱨᱤᱠᱷ ᱛᱟᱦᱮᱸ ᱠᱟᱱᱟ ᱡᱟᱹᱨᱤᱴᱟᱺᱰᱤ, ᱚᱱᱟ ᱦᱚᱸ ᱵᱚᱦᱚᱲᱫᱟ ᱵᱞᱚᱠ ᱨᱮ᱾ ᱟᱨ ᱚᱱᱠᱟᱜᱮ 11 ᱛᱟᱹᱨᱤᱠᱷ ᱦᱤᱞᱳᱜ ᱢᱮᱱᱟᱜ ᱟᱠᱟᱫᱟ ᱯᱟᱥᱱᱟ, ᱡᱟᱦᱟᱸ ᱫᱚ ᱡᱟᱢᱫᱟ ᱵᱞᱚᱠ, 12 ᱛᱟᱹᱨᱤᱠᱷ ᱢᱮᱱᱟᱜ ᱟᱠᱟᱫᱟ ᱡᱚᱲᱟ ᱯᱩᱠᱷᱩᱨᱤ, ᱡᱟᱦᱟᱸ ᱫᱚ ᱵᱤᱡᱮᱛᱚᱲᱟ ᱵᱞᱚᱠ, 13 ᱛᱟᱹᱨᱤᱠᱷ ᱚᱱᱠᱟᱜᱮ ᱢᱮᱱᱟᱜ ᱟᱠᱟᱫᱟ ᱥᱚᱥᱚ, ᱡᱟᱦᱟᱸ ᱫᱚ ᱵᱚᱦᱚᱲᱫᱟ ᱵᱞᱚᱠ ᱨᱮ᱾ ᱟᱨ ᱱᱚᱣᱟ ᱠᱟᱹᱛᱤ ᱮᱱᱮᱡ ᱨᱮᱫᱚ ᱱᱚᱴᱤ ᱯᱞᱮᱭᱟᱨ ᱠᱟᱛᱮᱫ ᱠᱚ ᱮᱱᱮᱡ ᱠᱟᱱᱟ᱾ ᱥᱮᱫᱟᱭ ᱫᱚ ᱡᱟᱦᱟᱸ ᱜᱮ ᱴᱚᱞᱟ ᱯᱤᱪᱷᱤ ᱠᱚ ᱮᱱᱮᱡ ᱠᱟᱱ ᱛᱟᱦᱮᱸᱫ, ᱡᱟᱦᱟᱸ ᱛᱤᱱᱟᱹᱝ ᱜᱮ ᱯᱞᱮᱭᱟᱨ, ᱟᱨ ᱟᱠᱚ ᱡᱩᱫᱤ ᱡᱮᱛᱮ ᱫᱟᱣ ᱠᱚ ᱯᱩᱨᱟᱹᱣᱮᱫ ᱛᱟᱦᱮᱸᱫ, ᱮᱱᱠᱷᱟᱱ ᱫᱚ ᱟᱠᱚ ᱟᱠᱚ ᱴᱚᱞᱟ ᱵᱷᱤᱛᱤᱨ ᱨᱮ ᱢᱤᱫᱴᱟᱝ ᱥᱩᱞᱩᱠ ᱥᱟᱹᱜᱟᱹᱭ ᱵᱮᱱᱟᱜ ᱠᱟᱱ ᱛᱟᱦᱮᱸ ᱫᱚ᱾ ᱟᱨ ᱚᱱᱟᱜᱮ ᱱᱤᱛ ᱫᱚ ᱴᱟᱴᱟ ᱥᱴᱤᱞ ᱯᱟᱦᱴᱟ ᱥᱮᱫ ᱠᱷᱚᱱ ᱟᱨ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱱᱰᱣᱟ ᱯᱟᱦᱴᱟ ᱥᱮᱫ ᱠᱷᱚᱱ ᱱᱚᱣᱟ ᱫᱚ ᱠᱤᱪᱷᱤ ᱥᱚᱝᱥᱳᱫᱷᱚᱱ ᱠᱚ ᱟᱹᱜᱩ ᱟᱠᱟᱫᱟ, ᱡᱟᱦᱟᱸ ᱨᱮᱫᱚ ᱱᱚᱴᱤ ᱯᱞᱮᱭᱟᱨ ᱠᱚ ᱮᱱᱮᱡ ᱫᱟᱲᱮᱭᱟᱜ ᱠᱟᱱᱟ ᱟᱨ ᱛᱤᱱᱟᱹᱝ ᱯᱚᱭᱮᱱᱴ ᱚᱱᱩᱥᱟᱨ ᱛᱮᱠᱚ ᱫᱟᱲᱮᱜ ᱠᱟᱱᱟ᱾ ᱟᱨ ᱱᱚᱣᱟ ᱴᱩᱨᱱᱟᱢᱮᱱᱴ ᱠᱚ ᱡᱟᱦᱟᱸ ᱦᱩᱭᱩᱜ ᱠᱟᱱᱟ, ᱱᱚᱣᱟ ᱨᱮᱫᱚ 16ᱴᱤ ᱴᱤᱢ ᱠᱚ ᱤᱫᱤᱭᱮᱫ ᱠᱚᱣᱟ ᱟᱨ ᱚᱱᱟ 16ᱴᱤ ᱠᱷᱚᱱ ᱜᱮ ᱵᱟᱨᱭᱟ ᱴᱤᱢ ᱠᱤᱱ ᱡᱤᱛᱠᱟᱹᱨᱚᱜ ᱠᱟᱱᱟ᱾ ᱟᱨᱦᱚᱸ ᱱᱚᱣᱟ ᱵᱟᱲᱟᱭ ᱧᱟᱢ ᱟᱠᱟᱱᱟ ᱫᱚ, ᱩᱱᱠᱩ ᱡᱟᱦᱟᱸ ᱡᱤᱛᱠᱟᱹᱨᱤᱭᱟᱹ ᱴᱤᱢ ᱵᱷᱤᱛᱤᱨ ᱨᱮ ᱢᱤᱫᱴᱟᱝ ᱴᱩᱨᱱᱟᱢᱮᱱᱴ ᱦᱩᱭᱩᱜᱼᱟ, ᱡᱟᱦᱟᱸ ᱟᱞᱟᱜᱽ ᱟᱞᱟᱜᱽ ᱡᱟᱭᱜᱟ ᱠᱷᱚᱱ ᱠᱚ ᱡᱤᱛᱠᱟᱹᱨ ᱟᱠᱟᱱᱟ, ᱩᱱᱠᱩ ᱵᱷᱤᱛᱤᱨ ᱨᱮ ᱢᱤᱫᱴᱟᱝ ᱴᱩᱨᱱᱟᱢᱮᱱᱴ ᱦᱩᱭᱩᱜᱼᱟ᱾ ᱟᱨ ᱱᱚᱣᱟ ᱴᱩᱨᱱᱟᱢᱮᱱᱴ ᱠᱷᱚᱱ ᱡᱟᱦᱟᱸᱭᱮ ᱡᱤᱛᱠᱟᱹᱨᱚᱜᱼᱟ, ᱩᱱᱤ ᱞᱟᱹᱜᱤᱫ ᱫᱚ 10,000 ᱴᱟᱠᱟ ᱥᱟᱶᱛᱮ ᱛᱩᱢᱫᱟᱹᱜ ᱴᱟᱢᱟᱠ ᱥᱟᱶᱛᱮ ᱮᱢᱟᱱ ᱛᱮᱢᱟᱱᱟᱜ ᱯᱩᱨᱚᱥᱠᱟᱨ ᱠᱚᱦᱚᱸ ᱠᱚ ᱫᱚᱦᱚ ᱟᱠᱟᱫᱟ᱾ ᱢᱮᱱᱠᱷᱟᱱ ᱡᱤᱛᱠᱟᱹᱨᱤᱭᱟᱹ ᱠᱚᱣᱟᱜ ᱴᱩᱨᱱᱟᱢᱮᱱᱴ ᱛᱤᱥ ᱦᱩᱭᱩᱜᱼᱟ, ᱚᱱᱟ ᱫᱚ ᱵᱟᱝ ᱠᱚ ᱵᱟᱲᱟᱭ ᱦᱚᱪᱚ ᱟᱠᱟᱫᱼᱟ, ᱪᱮ ᱚᱠᱟ ᱡᱟᱭᱜᱟ ᱨᱮ ᱦᱩᱭᱩᱜᱼᱟ ᱢᱮᱱᱛᱮ ᱵᱟᱝ ᱠᱚ ᱵᱟᱲᱟᱭ ᱦᱚᱪᱚ ᱟᱠᱟᱫᱼᱟ᱾ ᱟᱨ ᱱᱚᱣᱟ ᱠᱟᱹᱛᱤ ᱮᱱᱮᱡ ᱫᱚ ᱠᱷᱮᱨᱣᱟᱲ ᱠᱚᱣᱟᱜ ᱮᱱᱮᱡ ᱠᱟᱱᱟ ᱢᱮᱱᱛᱮ ᱠᱚ ᱢᱮᱱᱮᱜᱼᱟ᱾ ᱟᱨ ᱱᱚᱣᱟ ᱮᱱᱮᱡ ᱫᱚ ᱜᱷᱟᱲ ᱫᱤᱥᱚᱢ, ᱟᱵᱚ ᱵᱷᱚᱸᱡᱽ ᱫᱤᱥᱚᱢ ᱠᱚᱨᱮ ᱟᱹᱰᱤ ᱥᱮᱫᱟᱭ ᱠᱷᱚᱱ ᱜᱮ ᱱᱚᱣᱟ ᱮᱱᱮᱡ ᱫᱚ ᱠᱚ ᱮᱱᱮᱡ ᱟᱹᱜᱩᱭᱮᱜᱼᱟ᱾ ᱟᱨ ᱱᱚᱣᱟ ᱮᱱᱮᱡ ᱫᱚ ᱵᱟᱹᱭ ᱵᱟᱹᱭ ᱛᱮ ᱢᱟᱞᱚᱴ ᱤᱫᱤᱜ ᱠᱟᱱ ᱛᱟᱦᱮᱸ ᱫᱚ᱾ ᱢᱮᱱᱠᱷᱟᱱ ᱱᱚᱣᱟ ᱚᱠᱛᱚ ᱨᱮᱜᱮ ᱟᱵᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱱᱰᱣᱟ ᱟᱨ ᱴᱟᱴᱟ ᱥᱴᱤᱞ ᱯᱟᱦᱴᱟ ᱥᱮᱫ ᱠᱷᱚᱱ ᱱᱚᱣᱟ ᱮᱱᱮᱡ ᱚᱠᱟ ᱞᱮᱠᱟᱨᱮ ᱟᱵᱚ ᱵᱚ ᱟᱵᱚᱣᱟᱜ ᱠᱷᱮᱨᱣᱟᱲ ᱠᱚᱣᱟᱜ ᱮᱱᱮᱡ ᱵᱚ ᱵᱟᱧᱪᱟᱣ ᱫᱚᱦᱚᱭᱟ ᱢᱮᱱᱛᱮ ᱟᱠᱚ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱡᱮᱛᱮ ᱟᱞᱟᱜᱽ ᱟᱞᱟᱜᱽ ᱡᱟᱭᱜᱟ ᱨᱮ ᱡᱟᱦᱟᱸ ᱮᱱᱮᱡ ᱦᱩᱭᱩᱜ ᱠᱟᱱᱟ, ᱱᱚᱣᱟ ᱠᱚ ᱡᱮᱛᱮ ᱟᱠᱚᱣᱟᱜ ᱦᱚᱛᱮᱡ ᱛᱮᱜᱮ ᱟᱨ ᱵᱟᱝᱢᱟ ᱟᱠᱚᱣᱟᱜ ᱠᱩᱨᱩᱢᱩᱴᱩ ᱦᱚᱛᱮᱡ ᱛᱮᱜᱮ ᱱᱚᱣᱟ ᱮᱱᱮᱡ ᱠᱚᱦᱚᱸ ᱦᱩᱭᱩᱜ ᱠᱟᱱᱟ᱾ ᱛᱮᱦᱮᱧ ᱟᱯᱮ ᱡᱟᱦᱟᱸᱭ ᱵᱟᱨᱭᱟ ᱴᱤᱢ ᱵᱚᱱ ᱨᱟᱠᱟᱵ ᱮᱱᱟ, ᱟᱨ ᱰᱮᱴ ᱱᱟᱦᱟᱜ ᱵᱚᱱ ᱴᱷᱟᱹᱣᱠᱟᱹᱭᱟ, ᱚᱱᱟ ᱰᱮᱴ ᱨᱮ ᱢᱮᱱᱫᱚ ᱥᱚᱢᱚᱭ ᱨᱮ ᱵᱚᱱ ᱥᱮᱴᱮᱨᱚᱜᱼᱟ᱾ ᱴᱷᱤᱠᱟ? ᱱᱤᱭᱟᱹ ᱠᱚ ᱢᱮᱱ ᱠᱟᱛᱮ ᱜᱮ ᱛᱮ ᱟᱵᱚᱣᱟᱜ ᱛᱮᱦᱮᱧᱟᱜ ᱯᱷᱳᱴᱳ ᱥᱮᱥᱚᱱ ᱟᱨ ᱛᱮᱦᱮᱧᱟᱜ ᱜᱮᱢ ᱫᱚ ᱱᱚᱰᱮ ᱜᱮᱵᱚᱱ ᱢᱩᱪᱟᱹᱫ ᱮᱫᱟ᱾ ᱫᱚᱥᱟᱨ ᱠᱷᱚᱵᱚᱨ, ᱳᱰᱤᱥᱟ ᱯᱚᱱᱚᱛ ᱵᱟᱞᱮᱥᱚᱨ ᱦᱚᱱᱚᱛ ᱥᱚᱫᱚᱨ ᱵᱚᱱᱚᱛ ᱨᱮᱱᱟᱝ ᱡᱟᱦᱟᱸ ᱯᱚᱫᱤᱢᱟ ᱟᱹᱛᱩ ᱨᱮ ᱵᱟᱨᱥᱤᱧ ᱯᱮ ᱢᱟᱦᱟ ᱢᱟᱲᱟᱝ ᱨᱮ ᱡᱟᱦᱮᱨ ᱜᱟᱲ ᱠᱚ ᱛᱷᱟᱯᱚᱱ ᱨᱩᱣᱟᱹᱲ ᱠᱮᱜᱼᱟ ᱟᱨ ᱵᱟᱝᱢᱟ 25 ᱥᱟᱞ ᱵᱟᱫᱽ ᱨᱮ ᱡᱟᱦᱮᱨ ᱜᱟᱲ ᱨᱮ ᱵᱚᱸᱜᱟ ᱵᱩᱨᱩ ᱠᱚ ᱮᱦᱚᱵ ᱨᱩᱣᱟᱹᱲ ᱠᱮᱜᱼᱟ ᱟᱨ ᱵᱚᱸᱜᱟ ᱵᱩᱨᱩ ᱠᱚᱴᱷᱮᱱ ᱥᱩᱱᱩᱢ ᱥᱤᱸᱫᱩᱨ ᱠᱚ ᱟᱬᱜᱚ ᱠᱟᱛᱮᱫ ᱡᱟᱦᱮᱨ ᱜᱟᱲ ᱠᱚ ᱛᱷᱟᱯᱚᱱ ᱨᱩᱣᱟᱹᱲ ᱠᱮᱜᱼᱟ᱾ ᱛᱚ ᱚᱱᱟ ᱡᱟᱦᱮᱨ ᱜᱟᱲ ᱨᱮᱜᱮ ᱯᱟᱹᱪᱨᱤ ᱠᱟᱹᱢᱤ ᱦᱚᱸᱠᱚ ᱮᱛᱚᱦᱚᱵ ᱟᱠᱟᱫᱼᱟ, ᱡᱟᱦᱟᱸ ᱫᱚ ᱛᱮᱦᱮᱧ ᱠᱷᱚᱱᱟᱜ᱾ ᱟᱨ ᱱᱚᱣᱟ ᱯᱟᱹᱪᱨᱤ ᱠᱟᱹᱢᱤ ᱞᱟᱹᱜᱤᱫ ᱛᱮᱦᱮᱧ ᱥᱩᱵ ᱠᱚ ᱮᱢ ᱟᱠᱟᱫᱼᱟ᱾ ᱟᱨ ᱱᱚᱰᱮ ᱠᱷᱚᱱ ᱜᱮ ᱯᱟᱹᱪᱨᱤ ᱠᱟᱹᱢᱤ ᱮᱦᱚᱵ ᱠᱟᱛᱮ ᱱᱚᱣᱟ ᱡᱟᱦᱮᱨ ᱜᱟᱲ ᱫᱚᱵᱚ ᱯᱟᱹᱪᱨᱤᱭᱟ ᱢᱮᱱᱛᱮ ᱴᱚᱞᱟ ᱨᱮᱱ ᱦᱚᱲ ᱢᱤᱫ ᱜᱟᱯᱟᱞᱢᱟᱨᱟᱣ ᱠᱟᱛᱮᱫ ᱟᱨ ᱵᱟᱝᱢᱟ ᱢᱤᱫ ᱫᱩᱯᱩᱲᱩᱵ ᱫᱚᱨᱵᱟᱨ ᱠᱟᱛᱮᱫ ᱚᱱᱟ ᱠᱟᱹᱢᱤ ᱦᱚᱨᱟ ᱠᱚ ᱮᱦᱚᱵ ᱞᱮᱫᱼᱟ᱾ ᱟᱨ ᱚᱱᱟ ᱯᱟᱹᱪᱨᱤ ᱫᱚ ᱴᱚᱞᱟ ᱨᱮᱱ ᱦᱚᱲᱟᱜ ᱠᱟᱹᱣᱰᱤ ᱛᱮᱜᱮ ᱟᱨ ᱵᱟᱝᱢᱟ ᱛᱤᱱᱟᱹᱜ ᱜᱟᱱ ᱥᱟᱢᱟᱡᱤᱠ ᱦᱚᱲᱟᱜ ᱠᱟᱹᱣᱰᱤ ᱛᱮᱜᱮ ᱚᱱᱟ ᱯᱟᱹᱪᱨᱤ ᱫᱚ ᱦᱩᱭᱩᱜᱼᱟ ᱢᱮᱱᱛᱮ ᱠᱚ ᱢᱮᱱ ᱦᱚᱪᱚ ᱟᱠᱟᱫᱼᱟ᱾